ᱛᱤᱦᱤᱧᱟᱜ ᱫᱤᱱ ᱨᱮᱵᱚᱱ ᱧᱮᱞ ᱠᱮᱭᱟ ᱵᱚᱭᱦᱟ, ᱡᱮ ᱯᱨᱚᱛᱮᱠ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱚᱠᱚᱭ ᱟᱡ ᱵᱟᱵᱟ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱜᱚᱜᱚ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱫᱟᱫᱟ ᱥᱟᱞᱟᱜ ᱡᱷᱚᱜᱽᱲᱟᱜ ᱠᱟᱱᱟ, ᱢᱟᱱᱮ ᱯᱨᱚᱛᱮᱠ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱷᱚᱜᱽᱲᱟ ᱫᱚ ᱪᱤᱠᱟᱛᱮ ᱦᱩᱭᱩᱜ ᱠᱟᱱᱟ ᱟᱨ ᱪᱤᱠᱟ ᱵᱚᱱ ᱪᱟᱵᱟ ᱠᱮᱭᱟ, ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱥᱟᱹᱫᱷᱩ ᱢᱤᱫᱴᱮᱡ ᱟᱛᱳ ᱛᱮ ᱪᱟᱞᱟᱣ ᱮᱱᱟ᱾ ᱟᱫᱚ ᱚᱱᱟ ᱟᱛᱳᱭ ᱵᱚᱞᱚᱭᱮᱱ ᱠᱷᱟᱡ ᱚᱱᱟ ᱟᱛᱳ ᱨᱮᱱ ᱦᱚᱲᱮ ᱧᱮᱞᱮᱫ ᱠᱚᱣᱟ ᱡᱮ ᱯᱨᱚᱛᱮᱠ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱚᱠᱚᱭ ᱟᱡ ᱵᱟᱵᱟ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱫᱤᱫᱤ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱵᱚᱭᱦᱟ ᱥᱟᱞᱟᱜ ᱡᱷᱚᱜᱽᱲᱟᱜ ᱠᱟᱱᱟ, ᱢᱟᱱᱮ ᱯᱨᱚᱛᱮᱠ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱟᱫᱚ ᱵᱚᱭᱦᱟ, ᱩᱱᱤ ᱥᱟᱹᱫᱷᱩ ᱚᱱᱟ ᱟᱛᱳ ᱨᱮᱱ ᱦᱚᱲ ᱧᱮᱞᱛᱮ ᱮᱠᱟᱞᱮ ᱟᱹᱲᱤᱥ ᱪᱟᱵᱟᱭᱮᱱᱟ᱾ ᱟᱫᱚ ᱫᱤᱱᱟᱹᱢ ᱦᱤᱞᱳᱜ ᱩᱱᱤ ᱥᱟᱹᱫᱷᱩ ᱜᱟᱰᱟ ᱟᱲᱮ ᱪᱟᱞᱟᱜᱼᱟ ᱟᱨ ᱜᱟᱰᱟ ᱟᱲᱮ ᱨᱮ ᱫᱩᱲᱩᱵ ᱠᱟᱛᱮ ᱠᱟᱡᱟᱠ ᱮ ᱮᱜᱮᱨᱟ ᱚᱸᱰᱮ᱾ ᱟᱫᱚ ᱦᱚᱨᱛᱮᱱ ᱦᱤᱡᱩᱜ ᱪᱟᱞᱟᱜ ᱦᱚᱲ ᱠᱚ ᱢᱮᱱᱫᱟ, "ᱱᱩᱭ ᱥᱟᱹᱫᱷᱩ ᱫᱚᱭ ᱯᱟᱜᱽᱞᱟᱣ ᱠᱟᱱᱟ ᱥᱮ ᱪᱮᱫ? ᱫᱤᱱᱟᱹᱢ ᱦᱤᱞᱳᱜ ᱱᱚᱣᱟ ᱜᱟᱰᱟ ᱴᱷᱮᱡ ᱦᱮᱡ ᱠᱟᱛᱮ ᱮᱜᱮᱨ ᱮᱫᱟ᱾" ᱟᱨᱦᱚᱸ ᱛᱷᱚᱲᱟ ᱫᱤᱱ ᱵᱟᱫ ᱠᱚ ᱧᱮᱞᱮ ᱠᱟᱱᱟ ᱡᱮ ᱚᱱᱟ ᱜᱟᱰᱟ ᱴᱷᱮᱡ ᱪᱟᱞᱟᱣᱮᱱ ᱜᱮ ᱟᱨ ᱞᱟᱹᱴᱩ ᱞᱟᱹᱴᱩ ᱫᱷᱤᱨᱤ ᱟᱹᱜᱩᱭᱟ ᱟᱨ ᱚᱱᱟ ᱜᱟᱰᱟ ᱠᱟᱡᱟᱠ ᱮ ᱛᱤᱧᱟ, ᱠᱟᱡᱟᱠ ᱮ ᱛᱤᱧᱟ᱾ ᱟᱫᱚ ᱵᱚᱭᱦᱟ, ᱫᱤᱱᱟᱹᱢ ᱦᱤᱞᱳᱜ ᱱᱚᱝᱠᱟ ᱠᱚ ᱧᱮᱞ ᱠᱮᱫᱮ ᱠᱷᱟᱡ ᱚᱱᱟ ᱟᱛᱳ ᱨᱮᱱ ᱦᱚᱲ ᱠᱚ ᱡᱟᱨᱣᱟ ᱪᱟᱵᱟᱭᱮᱱᱟ ᱟᱨ ᱢᱤᱫ ᱫᱤᱱ ᱩᱱᱤ ᱥᱟᱹᱫᱷᱩ ᱴᱷᱮᱡ ᱠᱚ ᱪᱟᱞᱟᱣᱮᱱᱟ᱾ ᱟᱫᱚ ᱠᱚ ᱢᱮᱛᱟᱭ ᱠᱟᱱᱟ, "ᱫᱤᱱᱟᱹᱢ ᱦᱤᱞᱳᱜ ᱱᱚᱣᱟ ᱜᱟᱰᱟ ᱟᱲᱮ ᱨᱮ ᱦᱮᱡ ᱠᱟᱛᱮ ᱟᱢ ᱪᱮᱫᱟᱜ ᱮᱢ ᱮᱜᱮᱨ ᱮᱫᱟ ᱟᱨ ᱫᱷᱤᱨᱤ ᱠᱚᱦᱚᱸ ᱪᱮᱫᱟᱜ ᱮᱢ ᱪᱟᱯᱟᱫ ᱟᱜ ᱠᱟᱱᱟ?" ᱟᱫᱚ ᱩᱱ ᱥᱚᱢᱚᱭ ᱩᱱᱤ ᱥᱟᱹᱫᱷᱩᱭ ᱢᱮᱱᱫᱟ, "ᱱᱚᱣᱟ ᱫᱟᱜ ᱤᱧ ᱛᱤᱸᱜᱩ ᱦᱚᱪᱚᱭᱮᱫᱮ ᱠᱟᱱᱟ, ᱪᱮᱫᱟᱜ ᱥᱮ ᱛᱮ ᱤᱧ ᱛᱟᱵᱚᱜ ᱞᱟᱹᱜᱤᱫ᱾" ᱟᱫᱚ ᱵᱚᱭᱦᱟ, ᱩᱱ ᱥᱚᱢᱚᱭ ᱩᱱᱠᱩ ᱦᱚᱲ ᱠᱚ ᱢᱮᱱᱫᱟ, "ᱵᱟᱵᱟ, ᱱᱚᱣᱟ ᱫᱟᱜ ᱫᱚ ᱵᱟᱝ ᱛᱤᱸᱜᱩᱱᱟ, ᱪᱮᱫᱟᱜ ᱥᱮ ᱛᱮ ᱱᱚᱣᱟ ᱫᱚ ᱜᱟᱰᱟ ᱠᱟᱱᱟ᱾ ᱟᱢ ᱡᱩᱫᱤ ᱛᱟᱵᱚᱜ ᱥᱟᱱᱟᱭᱮᱫ ᱢᱮᱭᱟ, ᱛᱚᱵᱮ ᱠᱷᱟᱱ ᱛᱟᱵᱚᱜ ᱢᱮ, ᱟᱨ ᱡᱩᱫᱤ ᱱᱚᱰᱮ ᱵᱟᱢ ᱛᱟᱵ ᱫᱟᱲᱮᱭᱟᱜ ᱠᱟᱱᱟ, ᱛᱚᱵᱮ ᱠᱷᱟᱱ ᱛᱷᱚᱲᱟ ᱜᱟᱱ ᱞᱟᱦᱟ ᱥᱮᱫ ᱪᱟᱞᱟᱜ ᱦᱩᱭᱩᱜ ᱛᱟᱢᱟ, ᱟᱨ ᱚᱸᱰᱮ ᱢᱤᱫᱴᱮᱡ ᱯᱩᱞ ᱢᱮᱱᱟᱜᱼᱟ, ᱚᱱᱟ ᱯᱩᱞ ᱨᱮ ᱛᱟᱵᱚᱜ ᱢᱮ᱾ ᱟᱨ ᱡᱩᱫᱤ ᱚᱸᱰᱮ ᱦᱚᱸ ᱵᱟᱢ ᱠᱩᱥᱤᱜᱼᱟ, ᱛᱚᱵᱮ ᱠᱷᱟᱱ ᱚᱱᱟ ᱠᱷᱚᱡ ᱟᱨ ᱛᱷᱚᱲᱟ ᱞᱟᱦᱟ ᱧᱚᱜ ᱪᱟᱞᱟᱜ ᱢᱮ, ᱚᱸᱰᱮ ᱢᱤᱫᱴᱮᱡ ᱞᱟᱹᱣᱠᱟᱹᱢ ᱧᱟᱢᱟ, ᱚᱱᱟ ᱞᱟᱹᱣᱠᱟᱹ ᱨᱮ ᱫᱮᱡᱚᱜ ᱢᱮ ᱟᱨ ᱛᱟᱵᱚᱜ ᱢᱮ᱾" ᱟᱫᱚ ᱵᱚᱭᱦᱟ, ᱱᱚᱝᱠᱟ ᱠᱚ ᱢᱮᱛᱟ ᱫᱮ ᱠᱷᱟᱡ ᱩᱱᱤ ᱥᱟᱹᱫᱷᱩ ᱢᱩᱞᱩᱡ ᱢᱟᱪᱷᱟᱭ ᱞᱟᱸᱫᱟ ᱠᱮᱫᱟ ᱟᱨᱮ ᱢᱮᱱᱫᱟ, "ᱱᱚᱜᱼᱚᱭ ᱱᱚᱣᱟ ᱠᱟᱛᱷᱟ ᱜᱮᱛᱚ ᱟᱯᱮ ᱦᱚᱸ ᱵᱩᱡᱷᱟᱹᱣ ᱟᱯᱮ ᱫᱚᱧ ᱢᱮᱱᱫᱟ, ᱡᱮ ᱡᱟᱦᱟᱸ ᱦᱤᱞᱳᱜ ᱟᱯᱮ ᱟᱛᱳᱧ ᱦᱮᱡ ᱟᱠᱟᱱᱟ, ᱩᱱ ᱦᱤᱞᱳᱜ ᱠᱷᱚᱡ ᱤᱧ ᱧᱮᱞᱮᱫ ᱯᱮᱭᱟ ᱡᱮ ᱥᱟᱱᱟᱢ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱚᱠᱚᱭ ᱟᱡ ᱵᱟᱵᱟ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱜᱚᱜᱚ ᱥᱟᱞᱟᱜ ᱡᱷᱚᱜᱽᱲᱟᱜ ᱠᱟᱱᱟ, ᱚᱠᱚᱭ ᱟᱡ ᱵᱚᱭᱦᱟ ᱥᱟᱞᱟᱜ ᱡᱷᱚᱜᱽᱲᱟᱜ ᱠᱟᱱᱟ, ᱢᱟᱱᱮ ᱯᱨᱚᱛᱮᱠ ᱦᱚᱲᱟᱜ ᱜᱷᱟᱨᱚᱸᱡᱽ ᱨᱮ ᱡᱷᱚᱜᱽᱲᱟ ᱦᱩᱭᱩᱜ ᱠᱟᱱᱟ᱾ ᱟᱫᱚ ᱪᱮᱫ ᱱᱚᱣᱟ ᱡᱷᱚᱜᱽᱲᱟ ᱛᱮ ᱟᱯᱮᱭᱟᱜ ᱫᱩᱠ ᱟᱨ ᱛᱟᱠᱞᱤᱯ ᱪᱟᱵᱟᱜ ᱛᱟᱯᱮᱭᱟ? ᱥᱮ ᱡᱷᱚᱜᱽᱲᱟ ᱞᱮᱱ ᱠᱷᱟᱡ ᱜᱮ ᱟᱯᱮᱭᱟᱜ ᱫᱩᱠ ᱟᱨ ᱠᱚᱥᱴᱚ ᱪᱟᱵᱟᱜ ᱛᱟᱯᱮᱭᱟ? ᱛᱤᱥ ᱦᱚᱸ ᱵᱟᱝ ᱪᱟᱵᱟᱜ ᱛᱟᱯᱮᱭᱟ᱾ ᱟᱫᱚ ᱚᱠᱚᱭ ᱦᱚᱸ ᱵᱟᱠᱚ ᱠᱩᱨᱩᱢᱩᱴᱩᱭᱮᱫᱟ ᱡᱮ ᱟᱞᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱢᱮᱱᱟᱜ ᱠᱷᱟᱡ ᱱᱚᱣᱟ ᱠᱷᱚᱡ ᱪᱮᱫ ᱞᱮᱠᱟᱧ ᱩᱰᱩᱠ ᱠᱚᱜᱼᱟ, ᱥᱮ ᱡᱷᱚᱜᱽᱲᱟ ᱢᱮᱱᱟᱜ ᱠᱷᱟᱡ ᱚᱱᱟ ᱫᱚ ᱪᱤᱠᱟᱛᱮ ᱪᱟᱵᱟ ᱠᱚᱜ ᱛᱟᱞᱮᱭᱟ᱾ ᱚᱠᱚᱭ ᱦᱚᱸ ᱵᱟᱠᱚ ᱠᱩᱨᱩᱢᱩᱴᱩᱭᱮᱫᱟ᱾ ᱵᱚᱭᱦᱟ, ᱡᱩᱫᱤ ᱫᱩᱠ ᱟᱨ ᱛᱟᱠᱞᱤᱯ ᱛᱮᱢ ᱮᱥᱮᱫ ᱟᱠᱟᱱᱟ, ᱛᱚᱵᱮ ᱠᱷᱟᱱ ᱚᱱᱟ ᱠᱷᱚᱡ ᱪᱤᱠᱟᱢ ᱛᱟᱵᱚᱜᱼᱟ, ᱚᱱᱟ ᱨᱮᱭᱟᱜ ᱠᱩᱨᱩᱢᱩᱴᱩᱭ ᱢᱮ᱾ ᱠᱟᱡᱟᱠ ᱠᱩᱨᱩᱢᱩᱴᱩᱭ ᱢᱮ, ᱚᱱᱟ ᱠᱷᱚᱡ ᱪᱤᱠᱟᱛᱮᱢ ᱛᱟᱵᱚᱜᱼᱟ᱾ ᱚᱱᱟ ᱞᱟᱹᱜᱤᱫ ᱟᱢ ᱯᱩᱞ ᱦᱚᱸ ᱵᱮᱱᱟᱣ ᱦᱩᱭᱩᱜ ᱛᱟᱢᱟ, ᱵᱟᱝ? ᱛᱚᱵᱮ ᱠᱷᱟᱱ ᱠᱩᱨᱩᱢᱩᱴᱩ ᱠᱟᱛᱮ ᱯᱩᱞ ᱵᱮᱱᱟᱣ ᱢᱮ ᱟᱨ ᱚᱱᱟ ᱫᱩᱠ ᱟᱨ ᱛᱟᱠᱞᱤᱯ ᱠᱷᱚᱡ ᱛᱟᱵᱚᱜ ᱢᱮ᱾ ᱵᱚᱭᱦᱟ, ᱡᱩᱫᱤ ᱚᱱᱟ ᱞᱟᱹᱜᱤᱫ ᱟᱢ ᱞᱟᱹᱣᱠᱟᱹ ᱦᱚᱸ ᱵᱮᱱᱟᱣ ᱦᱩᱭᱩᱜ ᱛᱟᱢᱟ ᱵᱟᱝ, ᱛᱚᱵᱮ ᱠᱷᱟᱱ ᱠᱩᱨᱩᱢᱩᱴᱩ ᱠᱟᱛᱮ ᱞᱟᱹᱣᱠᱟᱹ ᱦᱚᱸ ᱵᱮᱱᱟᱣ ᱢᱮ ᱟᱨ ᱚᱱᱟ ᱫᱩᱠ ᱟᱨ ᱛᱟᱠᱞᱤᱯ ᱠᱷᱚᱡ ᱛᱟᱵᱚᱜ ᱢᱮ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢᱟᱜ ᱦᱚᱸ ᱫᱟᱭᱤᱛᱛᱚ ᱢᱮᱱᱟᱜᱼᱟ ᱡᱮ ᱱᱚᱣᱟ ᱥᱚᱝᱥᱟᱨ ᱨᱮ ᱟᱢ ᱪᱮᱫ ᱞᱮᱠᱟᱢ ᱛᱟᱦᱮᱱ ᱠᱟᱱᱟ, ᱥᱮ ᱟᱢᱟᱜ ᱥᱚᱢᱟᱡᱽ ᱪᱮᱫ ᱞᱮᱠᱟᱢ ᱫᱚᱦᱚᱭᱮᱫᱟ, ᱥᱮ ᱟᱢᱟᱜ ᱯᱚᱨᱤᱵᱟᱨ ᱪᱮᱫ ᱞᱮᱠᱟᱢ ᱫᱚᱦᱚᱭᱮᱫᱟ, ᱥᱮ ᱟᱢᱨᱮᱱ ᱜᱤᱫᱟᱹᱨ ᱯᱤᱫᱟᱹᱨ ᱪᱮᱫ ᱞᱮᱠᱟᱢ ᱫᱚᱦᱚᱭᱮᱫ ᱠᱚᱣᱟ᱾ ᱵᱚᱭᱦᱟ, ᱡᱩᱫᱤ ᱥᱟᱨᱟᱫᱤᱱ ᱠᱟᱹᱴᱤᱡ ᱠᱟᱹᱴᱤᱡ ᱠᱟᱛᱷᱟ ᱛᱮᱵᱚᱱ ᱡᱷᱚᱜᱽᱲᱟᱜᱼᱟ, ᱛᱚᱵᱮ ᱠᱷᱟᱱ ᱛᱤᱥ ᱦᱚᱸ ᱞᱟᱦᱟ ᱥᱮᱫ ᱫᱚ ᱵᱟᱵᱚᱱ ᱪᱟᱞᱟᱣ ᱫᱟᱲᱮᱭᱟᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾